ᱦᱟᱸᱥᱫᱟ, ᱟᱹᱛᱩ ᱛᱟᱹᱞᱤᱧ ᱡᱚᱭᱪᱟᱹ ᱜᱷᱩᱴᱩ, ᱟᱨ ᱟᱹᱞᱤᱧ ᱫᱚ ᱪᱮᱛᱟᱱ ᱯᱚᱱᱚᱛ ᱨᱮᱭᱟᱜ ᱮᱠᱡᱟᱢ ᱞᱤᱧ ᱮᱢ ᱠᱮᱜᱼᱟ᱾ ᱛᱮᱦᱮᱧ ᱥᱟᱱᱛᱟᱲᱤ ᱚᱞᱪᱤᱠᱤ ᱛᱮ ᱮᱠᱡᱟᱢᱤᱱᱮᱥᱚᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱦᱚᱸ, ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱣ ᱠᱮᱜᱼᱟ ᱞᱤᱧ᱾ ᱡᱚᱴᱟᱣ ᱠᱚ ᱪᱮᱫ ᱠᱚ ᱞᱟᱹᱭ ᱠᱚᱣᱟ ᱚᱱᱟ ᱵᱟᱵᱚᱫ ᱛᱮ? ᱡᱚᱴᱟᱣ ᱠᱚ? ᱦᱚᱸ, ᱢᱟᱱᱮ, ᱪᱮᱫ ᱤᱧ ᱢᱮᱛᱟᱭᱟ, ᱡᱟᱦᱟᱸᱭ ᱠᱚ ᱵᱟᱠᱚ ᱵᱟᱰᱟᱭᱟ, ᱪᱮᱫᱚᱜ ᱢᱟᱠᱚ, ᱱᱚᱣᱟ ᱫᱚ ᱡᱮᱦᱮᱛᱩ ᱟᱵᱚ ᱥᱟᱱᱛᱟᱲ ᱦᱚᱯᱚᱱ ᱠᱟᱱᱟ ᱵᱚ, ᱟᱨ ᱱᱚᱣᱟ ᱪᱮᱫ ᱞᱮᱱᱠᱷᱟᱱ ᱡᱟᱦᱟᱱᱟᱜ, ᱱᱚᱣᱟ ᱠᱚ ᱥᱟᱱᱛᱟᱲ ᱵᱟᱨᱮᱛᱮ ᱡᱟᱦᱟᱱᱟᱜ ᱵᱟᱰᱟᱭ ᱫᱟᱲᱮᱭᱟᱜᱼᱟ ᱠᱚ, ᱥᱮᱫᱟᱭ, ᱢᱟᱱᱮ ᱪᱮᱫᱚᱜ ᱢᱟᱠᱚ, ᱤᱱᱟᱹ ᱠᱚᱜᱮ ᱥᱟᱨᱦᱟᱣ ᱠᱚᱣᱟ᱾ ᱟᱨ ᱱᱚᱰᱮ ᱪᱮᱫ ᱞᱮᱱᱠᱷᱟᱱ ᱡᱟᱦᱟᱱᱟᱜ ᱠᱚ ᱵᱟᱰᱟᱭ ᱫᱟᱲᱮᱭᱟᱜᱼᱟ ᱠᱚ ᱟᱵᱚ ᱥᱟᱱᱛᱟᱲ ᱵᱟᱨᱮᱛᱮ᱾ ᱚᱱᱠᱟ ᱫᱚ ᱵᱟᱱᱟᱨ ᱜᱮ ᱵᱮᱥ ᱜᱮᱭᱟ, ᱞᱮᱠᱤᱱ ᱟᱵᱚ ᱥᱟᱱᱛᱟᱲ ᱛᱮ ᱫᱚ ᱟᱵᱚ ᱛᱮᱵᱚ ᱪᱮᱫᱚᱜ ᱠᱟᱱᱟ, ᱟᱨ ᱟᱵᱚ ᱛᱮᱵᱚ ᱚᱞ ᱟᱵᱚ, ᱟᱵᱚᱣᱟᱜ ᱨᱚᱲ ᱛᱮᱵᱚ ᱚᱞᱟ, ᱚᱱᱟ ᱠᱟᱹᱡ ᱵᱷᱤᱱᱟᱹ ᱨᱟᱹᱥᱠᱟᱹ ᱵᱩᱡᱷᱟᱹᱜ ᱠᱟᱱᱟ᱾ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱫᱤᱯ ᱯᱟᱥᱴᱟ ᱠᱷᱚᱱ ᱛᱮᱦᱮᱧ ᱟᱵᱚᱨᱤᱱ, ᱢᱟᱱᱮ, ᱥᱴᱩᱰᱮᱱᱴ ᱠᱚ ᱡᱟᱦᱟᱸ ᱞᱮᱠᱟ ᱛᱮᱦᱮᱧ 400 ᱠᱷᱚᱱ 500 ᱜᱤᱫᱽᱨᱟᱹ ᱢᱮᱱᱟᱜ ᱠᱚᱣᱟ, ᱥᱟᱢᱱᱟ ᱨᱮᱯᱮ ᱧᱮᱞ ᱫᱟᱲᱮᱭᱟᱠᱚ ᱠᱟᱱᱟ᱾ ᱛᱮᱦᱮᱧ ᱡᱟᱦᱟᱸ ᱞᱮᱠᱟ ᱟᱠᱚᱣᱟᱜ ᱮᱠᱡᱟᱢ ᱠᱚ ᱮᱢ ᱠᱮᱜᱼᱟ ᱚᱞᱪᱤᱠᱤ ᱛᱮ, ᱱᱩᱠᱩ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ ᱡᱮ ᱱᱩᱠᱩ ᱟᱠᱚᱣᱟᱜ ᱱᱤᱡᱮᱨᱟᱜ ᱡᱟᱱᱟᱢ ᱟᱲᱟᱝ ᱛᱮ, ᱡᱟᱱᱟᱢ ᱵᱷᱟᱥᱟ ᱛᱮ ᱛᱮᱦᱮᱧ ᱟᱠᱚᱣᱟᱜ ᱵᱷᱟᱥᱟ ᱯᱨᱚᱪᱟᱨ ᱯᱨᱚᱥᱟᱨ ᱞᱟᱹᱜᱤᱫ, ᱚᱱᱟ ᱥᱟᱶᱛᱮ ᱵᱷᱟᱥᱟ ᱨᱮᱱᱟᱝ ᱢᱚᱨᱡᱟᱫᱟ ᱪᱮᱛᱟᱱ ᱨᱟᱠᱟᱵ ᱢᱟ ᱢᱮᱱᱛᱮ ᱛᱮᱦᱮᱧ ᱢᱮᱴᱨᱤᱠ ᱠᱷᱚᱱ ᱯᱞᱟᱥ 2 ᱫᱷᱟᱹᱵᱤᱡ ᱜᱤᱫᱽᱨᱟᱹ ᱛᱮᱦᱮᱧ ᱮᱠᱡᱟᱢ ᱠᱚ ᱮᱢ ᱫᱟᱲᱮᱭᱟᱜ ᱠᱟᱱᱟ᱾ ᱛᱮᱦᱮᱧ ᱵᱚᱱ ᱧᱮᱞ ᱫᱟᱲᱮᱭᱟᱜ ᱠᱟᱱᱟ ᱡᱮ ᱚᱠᱟ ᱞᱮᱠᱟ ᱨᱟᱹᱥᱠᱟᱹ ᱨᱮ ᱢᱮᱱᱟᱜ ᱠᱚᱣᱟ ᱜᱤᱫᱽᱨᱟᱹ, ᱟᱠᱚᱣᱟᱜ ᱪᱮᱦᱨᱟ ᱧᱮᱞ ᱢᱟ, ᱛᱤᱱᱟᱹᱜ ᱪᱮᱦᱨᱟ ᱛᱮ ᱛᱮᱦᱮᱧ ᱟᱠᱚᱣᱟᱜ ᱤᱪᱪᱷᱟ ᱥᱚᱠᱛᱤ ᱛᱮ ᱛᱮᱦᱮᱧ ᱜᱤᱫᱽᱨᱟᱹ ᱮᱠᱡᱟᱢ ᱠᱚ ᱮᱢᱮᱜᱼᱟ᱾ ᱟᱨ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱯᱟᱥᱴᱟ ᱠᱷᱚᱱ ᱦᱤᱡᱩᱜ ᱠᱟᱱ ᱥᱮᱨᱢᱟ 1000 ᱠᱷᱚᱱ ᱰᱷᱮᱨ ᱜᱤᱫᱽᱨᱟᱹ ᱮᱠᱡᱟᱢ ᱠᱚ ᱮᱢᱟ᱾ ᱛᱚ ᱚᱱᱟ ᱢᱮᱱᱛᱮ ᱟᱹᱞᱤᱧ ᱯᱟᱥᱴᱟ ᱠᱷᱚᱱ ᱵᱤᱫᱷᱟᱭᱚᱠ ᱦᱤᱥᱟᱹᱵ ᱛᱮ ᱡᱟᱣ ᱠᱷᱚᱱ ᱟᱞᱮ ᱢᱟᱱ ᱠᱚᱫᱚ ᱦᱟᱥᱟ ᱟᱨ ᱵᱷᱟᱥᱟ ᱨᱮᱭᱟᱜ ᱞᱟᱹᱲᱦᱟᱹᱭ ᱛᱮ ᱡᱤᱵᱚᱱ ᱡᱤᱱᱫᱮᱜᱤ ᱞᱮ ᱵᱮᱨᱵᱟᱫ ᱪᱟᱵᱟ ᱟᱠᱟᱫᱼᱟ᱾ ᱚᱱᱟ ᱢᱮᱱᱛᱮ ᱚᱞ ᱪᱤᱠᱤ ᱨᱮᱱᱟᱜ ᱯᱨᱚᱪᱟᱨ ᱯᱨᱚᱥᱟᱨ ᱞᱟᱹᱜᱤᱫ ᱛᱮ ᱡᱟᱦᱟᱸ ᱛᱤᱱᱟᱹᱜ ᱫᱷᱟᱹᱵᱤᱡ ᱟᱹᱞᱤᱧ ᱵᱤᱫᱷᱟᱭᱚᱠ ᱦᱤᱥᱟᱹᱵ ᱛᱮ ᱛᱟᱲᱟᱢ ᱟᱹᱞᱤᱧ ᱞᱤᱧ ᱞᱟᱹᱲᱦᱟᱹᱭ ᱫᱟᱲᱮᱭᱟᱜᱼᱟ, ᱢᱚᱱᱛᱨᱤ ᱴᱷᱮᱱ ᱟᱹᱞᱤᱧᱟᱜ ᱠᱟᱛᱷᱟ ᱞᱤᱧ ᱩᱯᱚᱥᱛᱷᱟᱯᱚᱱ ᱫᱟᱲᱮᱭᱟᱜᱼᱟ, ᱚᱱᱟ ᱟᱹᱞᱤᱧᱟᱜ ᱪᱮᱥᱴᱟ ᱡᱟᱹᱨᱤ ᱛᱟᱦᱮᱱᱟ᱾ ᱟᱨ ᱡᱮᱛᱮ ᱥᱟᱱᱟᱢ ᱠᱚᱜᱮ, ᱥᱟᱱᱟᱢ ᱟᱹᱫᱤᱵᱟᱹᱥᱤ ᱥᱟᱱᱛᱟᱲᱤ ᱵᱚᱭᱦᱟ ᱠᱚ ᱥᱟᱱᱟᱢ ᱠᱚᱜᱮ ᱞᱤᱧ ᱱᱮᱦᱚᱨ ᱠᱚᱣᱟ, ᱫᱮᱞᱟ ᱵᱚᱱ ᱦᱤᱡᱩᱜ ᱢᱟ᱾ ᱦᱟᱹᱱᱤ ᱫᱚᱥ ᱱᱩᱭ ᱫᱚᱥ ᱛᱮᱫᱚ ᱫᱤᱥᱚᱢ ᱫᱚ ᱵᱟᱭ ᱯᱷᱩᱨᱜᱟᱹᱞᱚᱜᱼᱟ᱾ ᱫᱤᱥᱚᱢ ᱫᱚ ᱚᱱᱟ ᱦᱤᱞᱳᱜ ᱯᱷᱩᱨᱜᱟᱹᱞᱚᱜᱼᱟ, ᱡᱟᱦᱟᱸ ᱦᱤᱞᱳᱜ ᱟᱵᱚᱣᱟᱜ ᱡᱟᱱᱟᱢ ᱟᱲᱟᱝ ᱚᱞ ᱪᱤᱠᱤ ᱛᱮ ᱟᱵᱚ ᱡᱮᱛᱮ ᱦᱚᱲ ᱵᱚᱱ ᱪᱮᱫ, ᱢᱟᱱᱮ ᱵᱚᱱ ᱥᱤᱠᱠᱷᱤᱛ ᱫᱟᱲᱮᱭᱟᱠᱚᱣᱟ ᱟᱨ ᱵᱚᱱ ᱚᱞ ᱯᱟᱲᱦᱟᱣ ᱦᱚᱪᱚ ᱫᱟᱲᱮᱭᱟᱠᱚᱣᱟ ᱟᱨ ᱵᱚᱱ ᱢᱟᱲᱟᱝ ᱠᱚᱣᱟ᱾ ᱛᱚᱵᱮ ᱮᱱᱟᱝ ᱱᱚᱣᱟ ᱡᱤᱱᱤᱥ ᱟᱵᱚ ᱟᱹᱰᱤ ᱢᱟᱲᱟᱝ ᱵᱚᱱ ᱞᱟᱦᱟ ᱫᱟᱲᱮᱭᱟᱜᱼᱟ᱾ ᱟᱨ ᱟᱹᱞᱤᱧᱟᱜ ᱪᱮᱥᱴᱟ, ᱟᱹᱞᱤᱧᱟᱜ ᱯᱨᱚᱪᱮᱥᱴᱟ ᱛᱮ ᱡᱟᱦᱟᱸ ᱛᱤᱱᱟᱹᱜ ᱦᱩᱭ ᱫᱟᱲᱮᱭᱟᱜᱼᱟ ᱱᱩᱠᱩ ᱢᱟᱱᱮ ᱥᱴᱩᱰᱮᱱᱴ ᱠᱚ ᱞᱟᱹᱜᱤᱫ ᱛᱮ, ᱡᱟᱦᱟᱸ ᱥᱴᱩᱰᱮᱱᱴ ᱪᱮ ᱟᱵᱚ ᱚᱞᱪᱤᱠᱤ ᱠᱚ ᱪᱮᱫᱚᱜ ᱠᱟᱱᱟ ᱠᱚ, ᱩᱱᱠᱩ ᱞᱟᱹᱜᱤᱫ ᱛᱮ ᱡᱟᱦᱟᱸ ᱛᱤᱱᱟᱹᱜ ᱟᱹᱞᱤᱧᱟᱜ ᱯᱨᱚᱭᱟᱥ ᱦᱩᱭᱩᱜᱼᱟ, ᱟᱹᱞᱤᱧ ᱱᱤᱥᱪᱤᱛ ᱵᱷᱟᱵᱽ ᱛᱮᱞᱤᱧ ᱠᱚᱨᱟᱣᱟ᱾ ᱚᱱᱟ ᱥᱟᱶᱛᱮ ᱟᱹᱫᱤᱵᱟᱹᱥᱤ ᱠᱚᱣᱟᱜ ᱵᱤᱠᱟᱥ ᱞᱟᱹᱜᱤᱫ ᱛᱮ, ᱥᱴᱩᱰᱮᱱᱴ ᱠᱚᱣᱟᱜ ᱵᱤᱠᱟᱥ ᱞᱟᱹᱜᱤᱫ ᱛᱮ, ᱵᱤᱵᱷᱤᱱᱱᱚ ᱥᱚᱢᱚᱭ ᱨᱮ ᱥᱴᱩᱰᱮᱱᱴ ᱠᱚ, ᱟᱹᱫᱤᱵᱟᱹᱥᱤ ᱥᱴᱩᱰᱮᱱᱴ ᱠᱚ ᱮᱴᱟᱜ ᱵᱤᱵᱷᱟᱜᱽ ᱨᱮ ᱡᱟᱦᱟᱸ ᱚᱞ ᱯᱟᱲᱦᱟᱣ ᱞᱟᱹᱜᱤᱫ ᱛᱮ ᱡᱟᱦᱟᱸ ᱥᱩᱵᱤᱫᱷᱟ ᱚᱥᱩᱵᱤᱫᱷᱟ ᱠᱚ ᱯᱷᱮᱥ ᱮᱫ ᱛᱟᱦᱮᱸᱫ ᱢᱟᱲᱟᱝ, ᱱᱤᱭᱟᱹ ᱫᱷᱟᱣ ᱟᱹᱞᱤᱧ ᱢᱮᱱ ᱠᱟᱛᱮ ᱵᱤᱫᱷᱟᱱ ᱥᱚᱵᱷᱟ ᱨᱮ ᱠᱟᱛᱷᱟ ᱨᱟᱠᱟᱵ ᱠᱟᱛᱮ ᱢᱟᱱᱱᱚᱵᱚᱨ ᱢᱩᱠᱷᱭᱚᱢᱚᱱᱛᱨᱤ ᱛᱮᱦᱮᱧ ᱳᱰᱤᱥᱟ ᱯᱨᱚᱫᱮᱥ ᱨᱮ ᱟᱹᱫᱤᱵᱟᱹᱥᱤ ᱠᱚᱣᱟᱜ ᱨᱤᱡᱟᱨᱵᱷᱮᱥᱚᱱ ᱚᱞ ᱯᱟᱲᱦᱟᱣ ᱠᱷᱮᱛᱨᱚ ᱨᱮ ᱢᱮᱰᱤᱠᱟᱞ ᱵᱤᱵᱷᱟᱜᱽ ᱨᱮ ᱦᱩᱭᱮᱱ, IIT ᱨᱮ ᱦᱩᱭᱮᱱ, IIM ᱨᱮ ᱦᱩᱭᱮᱱ, ᱟᱨ ᱵᱟᱝ ᱵᱤᱵᱷᱤᱱᱱᱚ ᱠᱷᱮᱛᱨᱚ ᱨᱮ ᱱᱤᱭᱟᱹ ᱫᱷᱟᱣ ᱡᱟᱦᱟᱸ ᱟᱵᱚ 10% ᱠᱷᱚᱱ ᱡᱟᱦᱟᱸ 22% ᱨᱤᱡᱟᱨᱵᱷᱮᱥᱚᱱ ᱮ ᱫᱚᱦᱚ ᱠᱮᱜᱼᱟ, ᱚᱱᱟ ᱢᱮᱱᱛᱮ ᱢᱟᱱᱱᱚᱵᱚᱨ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱟᱹᱰᱤ ᱟᱹᱰᱤ ᱥᱟᱨᱦᱟᱣ ᱞᱤᱧ ᱮᱢᱟᱭ ᱠᱟᱱᱟ᱾ ᱜᱚᱢᱠᱮ, ᱛᱮᱦᱮᱧ ᱡᱟᱦᱟᱸ KG two PG ᱨᱮᱱᱟᱜ ᱠᱟᱛᱷᱟ ᱨᱟᱠᱟᱵ ᱞᱮᱱᱟ, ᱚᱱᱟ ᱱᱤᱛ ᱫᱷᱟᱹᱵᱤᱡ ᱛᱮ ᱵᱟᱭ ᱧᱮᱞ ᱧᱟᱢᱚᱜ ᱠᱟᱱᱟ ᱳᱰᱤᱥᱟ ᱨᱮ, ᱥᱟᱱᱛᱟᱲᱤ ᱚᱞ ᱪᱤᱠᱤ ᱡᱟᱦᱟᱸ ᱢᱤᱰᱤᱭᱟᱢ ᱛᱮ ᱥᱠᱩᱞ ᱠᱚᱞᱮᱡᱽ ᱨᱮ ᱚᱞᱚᱜ ᱠᱟᱱᱟ᱾ ᱚᱱᱟ ᱠᱟᱛᱷᱟ ᱵᱤᱥᱚᱭ ᱛᱮ ᱟᱹᱞᱤᱧ ᱚᱱᱟ ᱡᱟᱦᱟᱸ KG two ᱚᱱᱟ, ᱢᱟᱱᱮ PG ᱞᱮᱵᱮᱞ ᱨᱮ ᱡᱟᱦᱟᱸ ᱚᱞ ᱪᱤᱠᱤ ᱨᱮᱱᱟᱝ, ᱱᱚᱣᱟ ᱵᱤᱥᱚᱭ ᱛᱮ ᱰᱤᱥᱠᱟᱥ ᱟᱹᱞᱤᱧ ᱛᱮᱦᱮᱧ ᱡᱟᱦᱟᱸ ᱞᱤᱧ ᱵᱟᱲᱟᱭ ᱟᱠᱟᱫ, ᱟᱹᱞᱤᱧ ᱡᱮᱦᱮᱛᱩ ᱰᱟᱭᱨᱮᱠᱴᱞᱤ ᱢᱟᱱᱮ ᱮᱡᱩᱠᱮᱥᱚᱱ ᱵᱤᱵᱷᱟᱜᱽ ᱥᱴᱤᱭᱟᱨᱤᱝ ᱠᱚᱢᱤᱴᱤ ᱨᱮ ᱟᱹᱞᱤᱧ ᱢᱮᱢᱵᱟᱨ ᱢᱮᱱᱟᱜ ᱞᱤᱧᱟ᱾ ᱱᱚᱣᱟ ᱵᱤᱥᱚᱭ ᱛᱮ ᱟᱞᱳᱪᱚᱱᱟ ᱪᱚᱨᱪᱟ ᱵᱟᱝ ᱦᱩᱭ ᱟᱠᱟᱱᱟ᱾ ᱱᱚᱛᱮ ᱠᱷᱚᱱ ᱡᱟᱦᱟᱸ ᱟᱵᱚ ᱢᱮᱢᱳᱨᱟᱱᱰᱟᱢ ᱪᱟᱞᱟᱜ ᱠᱟᱛᱷᱟ, ᱱᱚᱣᱟ ᱢᱮᱢᱳᱨᱟᱱᱰᱟᱢ ᱦᱟᱸᱰᱮ ᱵᱟᱝ ᱥᱮᱴᱮᱨ ᱟᱠᱟᱱᱟ᱾ ᱟᱹᱞᱤᱧ ᱡᱮᱛᱮ ᱟᱥᱮᱠᱟ ᱟᱨ ᱡᱮᱛᱮ ᱡᱟᱦᱟᱸ ᱜᱮ ᱟᱵᱚ ᱟᱥᱲᱟ ᱢᱮᱱᱟᱜᱼᱟ, ᱤᱛᱩᱱ ᱟᱥᱲᱟ ᱢᱮᱱᱟᱜᱼᱟ, ᱚᱞ ᱳᱰᱤᱥᱟ ᱨᱮ, ᱚᱞ ᱤᱱᱰᱤᱭᱟ ᱨᱮ, ᱠᱮᱣᱚᱱᱡᱷᱚᱨ ᱡᱤᱞᱟ ᱦᱩᱭᱮᱱ, ᱪᱮ ᱢᱚᱭᱩᱨᱵᱷᱚᱸᱡᱽ ᱡᱤᱞᱟ ᱦᱩᱭᱮᱱ, ᱪᱮ ᱟᱵᱚ ᱵᱟᱢᱚᱱᱜᱷᱟᱴᱤ ᱦᱩᱭᱮᱱ, ᱟᱨ ᱵᱟᱝ ᱵᱟᱨᱤᱯᱚᱫᱟ ᱦᱩᱭᱮᱱ, ᱟᱹᱫᱤᱵᱟᱹᱥᱤ ᱠᱚ ᱡᱟᱦᱟᱸ ᱡᱟᱦᱟᱸ ᱨᱮ ᱢᱮᱱᱟᱜ ᱠᱚᱣᱟ, ᱟᱵᱚ ᱚᱞ ᱤᱛᱩᱱ ᱟᱥᱲᱟ ᱢᱮᱱᱟᱜᱼᱟ, ᱡᱟᱦᱟᱸ ᱵᱚᱱ ᱪᱮᱫᱚᱜ ᱠᱟᱱᱟ ᱵᱚᱱ, ᱡᱟᱦᱟᱸ ᱵᱚᱱ ᱟᱵᱚᱣᱟᱜ ᱵᱳᱨᱰ ᱡᱟᱦᱟᱸ ᱢᱮᱱᱟᱜᱼᱟ, ᱩᱱᱠᱩ ᱵᱳᱨᱰ ᱞᱤᱧ ᱱᱮᱦᱚᱨᱮᱫ ᱠᱚᱣᱟ, ᱵᱳᱨᱰ ᱨᱮᱱ ᱥᱟᱱᱟᱢ ᱢᱮᱢᱵᱟᱨ ᱠᱚ, ᱥᱟᱱᱟᱢ ᱠᱚᱞᱤᱧ ᱱᱮᱦᱚᱨᱮᱫ ᱯᱮᱭᱟ, ᱟᱯᱮ ᱦᱤᱡᱩᱜ ᱠᱟᱱ ᱫᱤᱱ ᱨᱮ ᱚᱛᱤ ᱥᱤᱜᱷᱨᱚ ᱟᱹᱞᱤᱧ ᱥᱟᱞᱟᱜ ᱵᱷᱩᱵᱽᱱᱮᱥᱚᱨ ᱫᱮᱞᱟ ᱦᱤᱡᱩᱜ ᱢᱟ᱾ ᱟᱹᱞᱤᱧ ᱢᱟᱱᱱᱚᱵᱚᱨ ᱢᱩᱠᱷᱭᱚᱢᱚᱱᱛᱨᱤ, ᱟᱵᱚᱭᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱥᱟᱞᱟᱜ ᱵᱚᱱ ᱧᱟᱯᱟᱢᱟ ᱟᱨ ᱱᱚᱣᱟ ᱟᱵᱚ ᱵᱚᱱ ᱞᱟᱹᱜᱩ ᱦᱚᱪᱚᱭᱟ᱾ ᱜᱚᱢᱠᱮ, ᱱᱤᱛᱚᱜ ᱫᱤᱞᱞᱤ ᱠᱷᱚᱱ ᱠᱷᱚᱵᱚᱨ ᱵᱟᱲᱟᱭᱚᱜ ᱠᱟᱱᱟ, ᱱᱚᱝᱠᱟ ᱦᱚᱸ NCERT ᱨᱮ ᱡᱟᱦᱟᱸ ᱵᱩᱦᱤ ᱪᱷᱟᱯᱟ ᱞᱟᱜᱟᱜ ᱥᱟᱱᱛᱟᱲᱤ ᱞᱮᱝᱜᱩᱭᱮᱡᱽ ᱞᱟᱹᱜᱤᱫ, ᱚᱱᱟ ᱱᱤᱛᱚᱜ ᱫᱮᱵᱽᱱᱟᱜᱽᱨᱤ ᱛᱮ ᱪᱷᱟᱯᱟᱜ ᱞᱮᱠᱟ ᱠᱷᱚᱵᱚᱨ ᱵᱟᱲᱟᱭ ᱧᱟᱢᱚᱜᱚᱜ ᱠᱟᱱᱟ᱾ ᱟᱵᱚᱣᱟᱜ ᱦᱚᱠ, ᱟᱵᱚᱣᱟᱜ ᱚᱫᱷᱤᱠᱟᱨ ᱟᱵᱚ ᱵᱚᱱ ᱧᱟᱢᱟ᱾ ᱚᱠᱚᱭ ᱪᱮᱫ ᱢᱮᱱ ᱠᱮᱭᱟ ᱵᱟᱝ ᱢᱮᱱ ᱠᱮᱭᱟ, ᱚᱱᱟ ᱫᱚ ᱟᱞᱟᱜᱽ ᱠᱟᱛᱷᱟ ᱠᱟᱱᱟ᱾ ᱟᱵᱚ ᱟᱹᱫᱤᱵᱟᱹᱥᱤ ᱥᱟᱱᱛᱟᱲᱤ ᱦᱤᱥᱟᱹᱵ ᱛᱮ ᱟᱵᱚᱣᱟᱜ ᱡᱟᱦᱟᱸ ᱚᱫᱷᱤᱠᱟᱨ ᱢᱮᱱᱟᱜᱼᱟ, ᱟᱵᱚᱣᱟᱜ ᱡᱟᱦᱟᱸ ᱦᱚᱠ ᱢᱮᱱᱟᱜᱼᱟ, ᱱᱚᱣᱟ ᱦᱚᱠ ᱫᱚ ᱟᱵᱚ ᱵᱚᱱ ᱧᱟᱢᱮᱫ ᱜᱮᱭᱟ᱾ ᱟᱹᱰᱤ ᱟᱹᱰᱤ ᱥᱟᱨᱦᱟᱣ᱾ ᱥᱟᱱᱟᱢ ᱠᱚ ᱜᱩᱱᱢᱟᱱ ᱡᱚᱦᱟᱨ᱾ ᱟᱹᱞᱤᱧᱟᱜ ᱧᱩᱛᱩᱢ ᱢᱟᱹᱱ ᱞᱚᱠᱷᱢᱚᱬ ᱢᱟᱨᱰᱤ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱨᱤᱱᱤᱡ ᱢᱟᱨᱟᱝ ᱢᱟᱪᱮᱫ᱾ ᱟᱨ ᱛᱮᱦᱮᱧ ᱫᱚ ᱱᱚᱰᱮ ᱵᱚᱱ ᱧᱟᱯᱟᱢ ᱟᱠᱟᱱᱟ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱨᱮᱱᱟᱜ ᱵᱤᱱᱤᱰ ᱛᱟᱞᱢᱟ, ᱱᱮᱥᱟᱜ ᱡᱟᱦᱟᱸ ᱵᱳᱨᱰ ᱚᱯᱷ ᱥᱟᱱᱛᱟᱞᱤ ᱮᱡᱩᱠᱮᱥᱚᱱ ᱟᱨ ᱵᱟᱝᱢᱟ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱥᱮᱱ ᱠᱷᱚᱱ ᱡᱟᱦᱟᱸ ᱥᱤᱛᱩᱝ ᱠᱷᱮᱯ ᱵᱤᱱᱤᱰ ᱦᱩᱭ ᱥᱟᱹᱛ ᱞᱮᱱᱟ, ᱛᱮᱦᱮᱧ ᱫᱚ ᱢᱩᱪᱟᱹᱫ ᱢᱟᱦᱟ ᱠᱟᱱᱟ᱾ ᱟᱨ ᱱᱮᱥ ᱡᱟᱦᱟᱸ ᱥᱤᱛᱩᱝ ᱠᱷᱮᱯ ᱵᱤᱱᱤᱰ ᱦᱩᱭ ᱥᱟᱹᱛ ᱞᱮᱱᱟ, ᱱᱚᱰᱮ ᱵᱤᱫᱩ ᱪᱟᱸᱫᱟᱱ ᱚᱞ ᱤᱛᱩᱱ ᱟᱥᱲᱟ ᱨᱤᱱ ᱟᱭᱢᱟ ᱪᱮᱛᱮᱫᱤᱭᱟᱹ ᱠᱚᱠᱚ ᱛᱟᱦᱮᱸ ᱠᱟᱱᱟ, ᱵᱤᱱᱤᱰᱤᱭᱟᱹ ᱠᱚ ᱯᱟᱠᱟᱯᱟᱠᱤ 300 ᱠᱷᱚᱱ ᱵᱟᱹᱲᱛᱤ ᱠᱚ ᱛᱟᱦᱮᱸ ᱠᱟᱱᱟ᱾ ᱟᱨ ᱟᱹᱰᱤ ᱟᱭᱢᱟ ᱥᱟᱨᱦᱟᱣ ᱜᱮ ᱥᱟᱱᱟᱢ ᱠᱚ᱾ ᱟᱨ ᱱᱚᱣᱟ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱫᱚ ᱱᱤᱛᱚᱜ ᱨᱮᱱᱟᱜ ᱵᱟᱝ ᱠᱟᱱᱟ᱾ ᱟᱹᱰᱤ ᱡᱮᱛᱮ ᱵᱮᱲᱮ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱦᱮᱸ ᱠᱟᱱᱟ, ᱩᱱ ᱚᱠᱛᱚ ᱨᱮ ᱵᱮᱨᱮᱫ ᱞᱮᱱᱟ ᱛᱟᱦᱮᱸᱫ ᱢᱤᱫ ᱫᱷᱚᱨᱚᱢᱰᱤ ᱨᱮ ᱚᱞ ᱤᱛᱩᱱ ᱟᱥᱲᱟ᱾ ᱚᱱᱟ ᱥᱟᱶᱛᱮ ᱛᱟᱞᱟᱨᱮ ᱛᱟᱦᱮᱱ ᱜᱚᱡ ᱞᱮᱱᱟ᱾ ᱟᱨᱦᱚᱸ ᱵᱟᱵᱟ ᱛᱮᱠᱚᱣᱟᱜ ᱠᱩᱨᱩᱢᱩᱴᱩ ᱛᱮ ᱡᱟᱦᱟᱸ ᱪᱮ ᱱᱟᱦᱟᱜ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ, ᱱᱚᱣᱟ ᱫᱚ 1997 ᱨᱮ ᱱᱚᱣᱟ ᱠᱤᱱ ᱵᱮᱨᱮᱫ ᱠᱟᱜᱼᱟ᱾ ᱚᱱᱟ ᱟᱥᱲᱟ ᱨᱤᱱᱤᱡ ᱪᱮᱭᱟᱨᱢᱮᱱ ᱫᱚ ᱢᱟᱹᱱ ᱥᱚᱫᱟᱨᱟᱢ ᱢᱟᱨᱰᱤ ᱛᱟᱹᱠᱤᱱ ᱢᱮᱱᱟᱜ ᱟᱠᱟᱫ ᱠᱤᱱᱟ᱾ ᱟᱨ ᱥᱟᱶᱛᱮ ᱱᱤᱛᱚᱜ ᱡᱟᱦᱟᱸ ᱟᱹᱞᱤᱧ ᱢᱟᱨᱟᱝ ᱢᱟᱪᱮᱫ ᱢᱮᱱᱟᱜ ᱞᱤᱧᱟ, ᱟᱹᱞᱤᱧ ᱥᱟᱶ ᱥᱟᱶᱛᱮ ᱟᱹᱞᱤᱧ ᱨᱤᱱ ᱡᱚᱜᱚ ᱢᱟᱪᱮᱫ ᱠᱚ ᱟᱨ ᱟᱥᱲᱟ ᱨᱤᱱ ᱠᱟᱹᱢᱤᱭᱟᱹ ᱠᱚ, ᱠᱚᱢᱤᱴᱤ ᱠᱚ, ᱥᱟᱱᱟᱢ ᱠᱚᱣᱟᱜ ᱟᱹᱰᱤ ᱜᱚᱲᱚ ᱜᱚᱯᱚᱲᱚ ᱢᱮᱱᱟᱜ ᱟᱠᱟᱫᱼᱟ ᱟᱨ ᱟᱹᱰᱤ ᱨᱟᱹᱥᱠᱟᱹ ᱥᱟᱛᱞᱟᱜ ᱦᱩᱭ ᱟᱠᱟᱱᱟ᱾ ᱟᱫᱚ ᱟᱯᱮ ᱱᱚᱣᱟ ᱱᱤᱭᱩᱡᱽ ᱢᱟᱫᱽᱫᱷᱚᱢ ᱛᱮ, ᱪᱮᱱᱮᱞ ᱢᱟᱫᱽᱫᱷᱚᱢ ᱛᱮ ᱥᱟᱱᱟᱢ ᱠᱚᱞᱤᱧ ᱵᱟᱰᱟᱭ ᱦᱚᱪᱚᱭᱮᱫ ᱵᱚᱱᱟ, ᱱᱚᱝᱠᱟ ᱜᱮ ᱟᱵᱚᱣᱟᱜ ᱟᱭᱳ ᱟᱲᱟᱝ ᱛᱮᱭᱟᱜ ᱡᱟᱦᱟᱸ ᱚᱞ ᱪᱤᱠᱤ ᱢᱮᱱᱟᱜᱼᱟ, ᱥᱟᱱᱟᱢ ᱠᱚᱵᱚᱱ ᱫᱩᱞᱟᱹᱲ ᱢᱟ ᱟᱨ ᱥᱟᱱᱟᱢ ᱠᱚ ᱵᱚᱱ ᱮᱛᱚᱭ ᱢᱟ ᱢᱮᱱᱛᱮ ᱟᱹᱞᱤᱧ ᱯᱟᱦᱴᱟ ᱥᱮᱱ ᱠᱷᱚᱱ ᱱᱮᱦᱚᱨ ᱛᱟᱦᱮᱱ ᱠᱟᱱᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱢᱟᱹᱱᱢᱤ ᱯᱩᱡᱟᱨᱟᱱᱤ ᱴᱩᱰᱩ ᱟᱨ ᱟᱹᱞᱤᱧ ᱫᱚ ᱥᱚᱱᱮᱨ ᱨᱮᱱᱟᱜ ᱵᱤᱱᱤᱰ ᱞᱤᱧ ᱮᱢ ᱟᱠᱟᱫᱼᱟ᱾ ᱡᱟᱣ ᱥᱮᱨᱢᱟ ᱞᱮᱠᱟᱜᱮ ᱱᱤᱭᱟᱹ ᱫᱷᱟᱣ ᱦᱚᱸᱞᱤᱧ ᱮᱢ ᱟᱠᱟᱫᱼᱟ᱾ ᱛᱚ ᱠᱚᱥᱪᱮᱱ ᱠᱚᱦᱚᱸ ᱪᱮᱦᱨᱟ ᱪᱮᱦᱨᱟ ᱜᱮ ᱦᱮᱡ ᱟᱠᱟᱱᱟ ᱟᱨ ᱡᱚᱛᱚ ᱪᱮᱫᱚᱜ ᱞᱮᱠᱟᱱᱟᱜ ᱜᱮ᱾ ᱟᱨ ᱵᱮᱥ ᱞᱤᱧ ᱵᱩᱡᱷᱟᱹᱣ ᱠᱮᱜᱼᱟ, ᱪᱮᱦᱨᱟ ᱦᱮᱡ ᱟᱠᱟᱱᱟ ᱠᱚᱥᱪᱮᱱ ᱠᱚ, ᱡᱚᱛᱚ ᱥᱟᱱᱛᱟᱲ ᱨᱮᱱᱟᱜ ᱜᱮ ᱦᱮᱡ ᱟᱠᱟᱱᱟ᱾ ᱟᱵᱚ ᱪᱮᱫᱚᱜ ᱞᱟᱹᱜᱤᱫ ᱡᱩᱫᱤ ᱡᱟᱦᱟᱸᱭ ᱠᱚ ᱵᱟᱯᱮ ᱮᱢᱮᱫ ᱠᱷᱟᱱ ᱮᱠᱡᱟᱢ ᱠᱚ, ᱮᱢ ᱢᱟᱜᱮ ᱡᱚᱛᱚ ᱦᱚᱲ᱾ ᱟᱨ ᱟᱹᱞᱤᱧ ᱞᱤᱧ ᱢᱮᱱᱟ ᱡᱮ ᱵᱟᱝ, ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱚ, ᱜᱤᱫᱽᱨᱟᱹ ᱠᱚ ᱦᱩᱭᱮᱱ, ᱟᱭᱳ ᱠᱚ ᱵᱟᱵᱟ ᱠᱚ ᱦᱩᱭᱮᱱ, ᱡᱩᱫᱤ ᱮᱠᱡᱟᱢ ᱮᱢ ᱨᱮᱱᱟᱜ ᱢᱮᱱᱟᱜᱼᱟ, ᱮᱱᱠᱷᱟᱱ ᱮᱢ ᱯᱮ ᱛᱟᱵᱚᱱ᱾ ᱡᱚᱛᱚ ᱪᱮᱫᱚᱜ ᱨᱮᱱᱟᱜ ᱡᱤᱱᱤᱥ ᱜᱮ ᱢᱮᱱᱟᱜᱼᱟ ᱱᱚᱣᱟ ᱨᱮᱦᱚᱸ᱾ ᱟᱨ ᱡᱟᱹᱥᱛᱤ ᱫᱚ ᱵᱟᱹᱞᱤᱧ ᱢᱮᱱᱟ, ᱡᱚᱛᱚ ᱦᱚᱲ ᱮᱢ ᱢᱟ ᱮᱠᱡᱟᱢ ᱠᱚ᱾ ᱟᱯᱮ ᱡᱚᱦᱟᱨ᱾